ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱧ ᱥᱟᱱᱟᱢ ᱠᱚ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱟᱵᱚᱣᱟᱜ ᱥᱟᱵᱴᱟᱭᱴᱮᱞᱥ ᱡᱮ ᱥᱮ ᱠᱮᱯᱥᱚᱱ ᱟᱵᱚ ᱪᱤᱠᱟᱹ ᱞᱮᱠᱟ ᱵᱚᱱ ᱠᱟᱥᱴᱚᱢᱟᱭᱤᱡᱽ ᱫᱟᱲᱮᱭᱟᱜᱼᱟ ᱟᱨ ᱵᱟᱝᱢᱟ ᱪᱤᱠᱟᱹ ᱞᱮᱠᱟ ᱛᱮᱵᱚᱱ ᱚᱱ ᱚᱯᱷ ᱫᱟᱲᱮᱭᱟᱜᱼᱟ᱾ ᱛᱚ ᱧᱮᱞᱮᱫᱼᱟ ᱯᱮ ᱜᱟᱛᱮ ᱠᱚ, ᱤᱧᱟᱹᱜ ᱵᱷᱤᱰᱤᱭᱳ ᱨᱮ, ᱱᱚᱣᱟ ᱵᱷᱤᱰᱤᱭᱳ ᱱᱟᱥᱮᱱᱟᱜ ᱞᱟᱛᱟᱨ ᱧᱚᱜ ᱨᱮ ᱥᱟᱵᱴᱟᱭᱴᱮᱞᱥ ᱚᱞᱚᱜ ᱠᱟᱱᱟ, ᱡᱟᱦᱟᱸ ᱫᱚ ᱵᱷᱤᱰᱤᱭᱳ ᱨᱮ ᱚᱠᱟᱭ ᱢᱮᱱᱮᱫᱼᱟᱭ ᱚᱱᱟᱜᱮ ᱚᱞ ᱠᱟᱛᱮᱫ ᱚᱱᱟ ᱵᱷᱤᱰᱤᱭᱳ ᱨᱮ ᱥᱳᱭᱮᱫᱼᱟᱭ, ᱡᱟᱦᱟᱸ ᱟᱵᱚ ᱨᱚᱲ ᱵᱟᱝᱵᱚᱱ ᱵᱩᱡᱷᱟᱹᱣ ᱫᱟᱲᱮᱭᱟᱜ ᱨᱮᱦᱚᱸ ᱟᱵᱚ ᱚᱱᱟ ᱚᱞ ᱧᱮᱞ ᱠᱟᱛᱮᱫ ᱟᱵᱚ ᱵᱚᱱ ᱵᱟᱲᱟᱭ ᱫᱟᱲᱮᱭᱟᱜᱼᱟ ᱚᱱᱟ ᱵᱷᱤᱰᱤᱭᱳ ᱨᱮ ᱩᱱᱤ ᱦᱚᱲ ᱪᱮᱫ ᱮ ᱞᱟᱹᱭ ᱫᱟᱲᱮᱭᱟᱜ ᱠᱟᱱᱟᱭ᱾ ᱛᱚ ᱜᱟᱛᱮ ᱠᱚ, ᱱᱚᱣᱟ ᱟᱵᱚ ᱪᱤᱠᱟᱹ ᱛᱮᱵᱚᱱ ᱠᱟᱥᱴᱚᱢᱟᱭᱤᱡᱟ, ᱱᱚᱣᱟ ᱵᱷᱤᱰᱤᱭᱳ ᱨᱮ ᱛᱮᱦᱮᱧ ᱞᱟᱹᱭ ᱟᱵᱚᱱᱟ᱾ ᱛᱚ ᱚᱱᱟ ᱞᱟᱹᱜᱤᱫ ᱛᱮ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱨᱮ ᱧᱮᱞ ᱯᱩᱨᱟᱹᱣ ᱛᱟᱵᱚᱱ ᱯᱮ ᱟᱨ ᱵᱟᱲᱟᱭ ᱛᱟᱵᱚᱱ ᱯᱮ᱾ ᱛᱚ ᱜᱟᱛᱮ ᱠᱚ, ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱱᱤᱛᱚᱜ ᱤᱧ ᱦᱮᱡ ᱠᱟᱱᱟ ᱤᱧᱟᱹᱜ ᱢᱳᱵᱟᱭᱤᱞ ᱥᱠᱨᱤᱱ ᱛᱮ᱾ ᱢᱳᱵᱟᱭᱤᱞ ᱥᱠᱨᱤᱱ ᱨᱮᱱᱟᱜ ᱵᱷᱤᱰᱤᱭᱳ ᱢᱤᱫᱴᱮᱱ ᱪᱟᱹᱞᱩ ᱠᱟᱫᱟ᱾ ᱪᱟᱹᱞᱩ ᱛᱟᱭᱚᱢ ᱜᱟᱛᱮ ᱠᱚ ᱧᱮᱞᱟ ᱯᱮ ᱠᱳᱱᱳ ᱠᱮᱯᱥᱚᱱ ᱥᱮ ᱥᱟᱵᱴᱟᱭᱴᱮᱞᱥ ᱵᱟᱹᱪᱩᱜ ᱟᱠᱟᱫᱟ᱾ ᱛᱚ ᱚᱱᱟ ᱚᱱ ᱞᱟᱹᱜᱤᱫ ᱛᱮ ᱜᱟᱛᱮ ᱠᱚ ᱟᱵᱚ ᱵᱷᱤᱰᱤᱭᱳ ᱨᱮᱵᱚᱱ ᱠᱞᱤᱠᱟ, ᱤᱱᱟᱹ ᱛᱟᱭᱚᱢ ᱪᱮᱛᱟᱱ ᱡᱚᱡᱚᱢ ᱠᱚᱬ ᱨᱮ ᱛᱷᱨᱤ ᱰᱚᱴ ᱢᱮᱱᱟᱜᱼᱟ, ᱚᱱᱟ ᱨᱮᱵᱚᱱ ᱠᱞᱤᱠᱟ᱾ ᱤᱱᱟᱹ ᱛᱟᱭᱚᱢ ᱜᱟᱛᱮ ᱠᱚ ᱱᱚᱰᱮ ᱠᱮᱯᱥᱚᱱ ᱚᱯᱥᱮᱱ ᱛᱟᱦᱮᱱᱟ, ᱛᱚ ᱱᱚᱣᱟ ᱨᱮᱵᱚᱱ ᱠᱞᱤᱠᱟ᱾ ᱚᱱᱟ ᱨᱮ ᱠᱞᱤᱠ ᱛᱟᱭᱚᱢ ᱜᱟᱛᱮ ᱠᱚ ᱱᱚᱰᱮ ᱵᱚᱱ ᱧᱮᱞᱟ ᱴᱟᱨᱱ ᱚᱯᱷ ᱠᱮᱯᱥᱚᱱ ᱢᱮᱱᱟᱜ ᱟᱠᱟᱫᱟ ᱟᱨ ᱚᱴᱳ ᱠᱮᱯᱥᱚᱱ ᱢᱤᱫᱴᱤᱡ ᱢᱮᱱᱟᱜ ᱟᱠᱟᱫᱟ᱾ ᱟᱵᱚ ᱫᱚ ᱚᱴᱳ ᱨᱮᱵᱚᱱ ᱠᱞᱤᱠᱟ᱾ ᱚᱱᱟ ᱨᱮ ᱠᱞᱤᱠ ᱛᱟᱭᱚᱢ ᱠᱷᱟᱱ ᱜᱮ ᱜᱟᱛᱮ ᱠᱚ ᱟᱵᱚᱣᱟᱜ ᱵᱷᱤᱰᱤᱭᱳ ᱨᱮ ᱟᱵᱚᱣᱟᱜ ᱠᱮᱯᱥᱚᱱ ᱫᱚ ᱥᱳᱜ ᱛᱟᱵᱚᱱᱟ, ᱥᱟᱵᱴᱟᱭᱴᱮᱞᱥ ᱫᱚ᱾ ᱛᱚ ᱢᱮᱱᱠᱷᱟᱱ ᱜᱟᱛᱮ ᱠᱚ ᱟᱵᱚ ᱱᱚᱣᱟ ᱪᱤᱠᱟᱹ ᱞᱮᱠᱟ ᱛᱮᱵᱚᱱ ᱠᱟᱥᱴᱚᱢᱟᱭᱤᱡᱟ, ᱛᱚ ᱪᱤᱠᱟᱹ ᱞᱮᱠᱟᱛᱮ ᱟᱵᱚ ᱢᱮᱱᱩᱣᱟᱞ ᱵᱚᱱ ᱠᱟᱥᱴᱚᱢᱟᱭᱤᱡᱟ, ᱚᱱᱟ ᱞᱟᱹᱜᱤᱫ ᱛᱮ ᱜᱟᱛᱮ ᱠᱚ ᱟᱵᱚ ᱥᱮᱴᱤᱝ ᱨᱮᱵᱚᱱ ᱪᱟᱞᱟᱜᱼᱟ᱾ ᱥᱮᱴᱤᱝ ᱨᱮ ᱪᱟᱞᱟᱜ ᱦᱩᱭᱩᱜ ᱛᱟᱵᱚᱱᱟ᱾ ᱛᱚ ᱤᱧ ᱱᱚᱰᱮ ᱥᱮᱴᱤᱝ ᱨᱤᱧ ᱪᱟᱞᱟᱜ ᱠᱟᱱᱟ᱾ ᱛᱚ ᱡᱟᱥᱴ ᱟᱵᱚ ᱥᱮᱴᱤᱝ ᱨᱮᱵᱚᱱ ᱪᱟᱞᱟᱜᱼᱟ᱾ ᱛᱚ ᱱᱚᱰᱮ ᱥᱮᱴᱤᱝ ᱨᱤᱧ ᱠᱞᱤᱠᱮᱜᱼᱟ᱾ ᱥᱮᱴᱤᱝ ᱨᱮ ᱠᱞᱤᱠ ᱛᱟᱭᱚᱢ ᱜᱟᱛᱮ ᱠᱚ ᱱᱚᱰᱮ ᱵᱚᱱ ᱧᱮᱞᱟ ᱟᱵᱚ ᱢᱤᱫᱴᱟᱝ ᱥᱮᱴᱤᱝ ᱢᱮᱱᱟᱜ ᱛᱟᱵᱚᱱᱟ, ᱮᱠᱥᱮᱥᱤᱵᱤᱞᱤᱴᱤ ᱥᱮᱴᱤᱝ, ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱛᱟᱭᱚᱢ ᱜᱟᱛᱮ ᱠᱚ ᱞᱟᱛᱟᱨ ᱥᱮᱫ ᱥᱠᱨᱚᱞ ᱠᱟᱛᱮ ᱵᱚᱱ ᱟᱬᱜᱚᱱᱟ, ᱧᱮᱞᱟᱵᱚᱱ ᱱᱚᱰᱮ ᱢᱮᱱᱟᱜᱼᱟ ᱠᱮᱯᱥᱚᱱ ᱚᱯᱥᱮᱱ ᱢᱤᱫᱴᱤᱡ, ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱛᱟᱭᱚᱢ ᱠᱷᱟᱱ ᱜᱮ ᱜᱟᱛᱮ ᱠᱚ ᱱᱚᱰᱮ ᱵᱚᱱ ᱧᱮᱞᱟ ᱠᱮᱯᱥᱚᱱ, ᱱᱚᱜᱼᱚᱭ ᱧᱮᱞᱟ ᱯᱮ ᱵᱮᱠᱜᱨᱟᱣᱩᱱᱰ ᱵᱞᱮᱠ ᱢᱮᱱᱟᱜᱼᱟ ᱟᱨ ᱯᱷᱚᱱᱴ ᱫᱚ ᱦᱳᱣᱟᱭᱤᱴ ᱢᱮᱱᱟᱜᱼᱟ᱾ ᱛᱚ ᱟᱵᱚ ᱱᱚᱰᱮ ᱜᱟᱛᱮ ᱠᱚ ᱟᱵᱚ ᱞᱮᱝᱜᱩᱭᱮᱡᱽ ᱵᱚᱱ ᱪᱩᱡᱽ ᱫᱟᱲᱮᱭᱟᱜᱼᱟ᱾ ᱡᱩᱫᱤ ᱡᱟᱦᱟᱸᱭ ᱟᱡ ᱚᱠᱟ ᱞᱮᱝᱜᱩᱭᱮᱡᱽ ᱛᱮ ᱠᱮᱯᱥᱚᱱ ᱥᱟᱵᱴᱟᱭᱴᱮᱞ ᱥᱮ ᱮᱢ ᱟᱠᱟᱫᱟᱭ, ᱚᱱᱟ ᱵᱚᱱ ᱧᱮᱞ ᱫᱟᱲᱮᱭᱟᱜᱼᱟ᱾ ᱱᱚᱰᱮ ᱚᱱᱟ ᱞᱟᱹᱜᱤᱫ ᱛᱮ ᱟᱵᱚ ᱞᱮᱝᱜᱩᱭᱮᱡᱽ ᱵᱚᱱ ᱥᱤᱞᱮᱠᱴ ᱫᱟᱲᱮᱭᱟᱜᱼᱟ᱾ ᱤᱱᱟᱹ ᱛᱟᱭᱚᱢ ᱜᱟᱛᱮ ᱠᱚ ᱟᱵᱚᱣᱟᱜ ᱱᱚᱣᱟ ᱯᱷᱚᱱᱴ ᱨᱮ ᱠᱞᱤᱠ ᱠᱟᱛᱮ ᱯᱷᱚᱱᱴ ᱵᱚᱱ ᱪᱮᱧᱡᱽ ᱫᱟᱲᱮᱭᱟᱜᱼᱟ᱾ ᱟᱨ ᱱᱚᱰᱮ ᱵᱮᱠᱜᱨᱟᱣᱩᱱᱰ ᱜᱟᱛᱮ ᱠᱚ, ᱛᱚ ᱤᱧ ᱩᱫᱟᱦᱚᱨᱚᱱ ᱞᱮᱠᱟᱛᱮ ᱱᱚᱣᱟ ᱧᱮᱞᱮᱫᱼᱟ ᱯᱮ, ᱱᱚᱣᱟ ᱠᱟᱞᱟᱨ ᱤᱧ ᱮᱢᱮᱜᱼᱟ᱾ ᱛᱚ ᱟᱯᱮ ᱚᱠᱟ ᱠᱩᱥᱤ ᱚᱱᱟ ᱯᱮ ᱪᱩᱡᱽ ᱫᱟᱲᱮᱭᱟᱜᱼᱟ ᱟᱨ ᱯᱷᱚᱱᱴ ᱠᱟᱞᱟᱨ ᱦᱚᱸᱯᱮ ᱪᱩᱡᱽ ᱫᱟᱲᱮᱭᱟᱜᱼᱟ᱾ ᱱᱚᱣᱟ ᱟᱹᱰᱤᱜᱟᱱ ᱚᱯᱥᱮᱱ ᱢᱮᱱᱟᱜ ᱟᱠᱟᱫᱟ ᱜᱟᱛᱮ ᱠᱚ, ᱟᱯᱮ ᱚᱠᱟ ᱠᱟᱞᱟᱨ ᱯᱮ ᱠᱩᱥᱤᱭᱟᱜᱼᱟ ᱚᱱᱠᱟ ᱯᱮ ᱪᱩᱡᱽ ᱫᱟᱲᱮᱭᱟᱜ ᱛᱟᱵᱚᱱᱟ᱾ ᱤᱱᱟᱹ ᱛᱟᱭᱚᱢ ᱜᱟᱛᱮ ᱠᱚ ᱵᱮᱠ ᱠᱟᱛᱮ ᱵᱚ ᱦᱤᱡᱩᱜᱼᱟ᱾ ᱵᱮᱠ ᱠᱟᱛᱮ ᱦᱮᱡ ᱛᱟᱭᱚᱢ ᱟᱵᱚᱣᱟᱜ ᱵᱷᱤᱰᱤᱭᱳ ᱵᱚᱱ ᱯᱞᱮ ᱛᱟᱵᱚᱱᱟ, ᱧᱮᱞᱟᱵᱚᱱ ᱟᱵᱚᱣᱟᱜ ᱠᱟᱥᱴᱚᱢᱟᱭᱤᱡᱽ ᱠᱮᱯᱥᱚᱱ ᱠᱟᱥᱴᱚᱢᱟᱭᱤᱡᱽ ᱟᱠᱟᱱᱟ ᱥᱮ ᱵᱟᱝᱟ᱾ ᱛᱚ ᱜᱟᱛᱮ ᱠᱚ, ᱱᱤᱭᱟᱹ ᱫᱚᱦᱲᱟ ᱵᱷᱤᱰᱤᱭᱳᱧ ᱯᱞᱮ ᱟᱠᱟᱫᱟ᱾ ᱛᱚ ᱧᱮᱞᱮᱫᱼᱟ ᱯᱮ ᱜᱟᱛᱮ ᱠᱚ, ᱢᱟᱲᱟᱝ ᱫᱚ ᱤᱧᱟᱹᱜ ᱵᱮᱠᱜᱨᱟᱣᱩᱱᱰ ᱵᱞᱮᱠ ᱛᱟᱦᱮᱸ ᱠᱟᱱᱟ, ᱛᱚ ᱱᱤᱛᱚᱜ ᱧᱮᱞᱮᱫᱼᱟ ᱯᱮ ᱜᱨᱤᱱ ᱟᱠᱟᱱ ᱛᱤᱧᱟ᱾ ᱧᱮᱞᱮᱫᱼᱟ ᱯᱮ ᱜᱟᱛᱮ ᱠᱚ, ᱱᱚᱝᱠᱟ ᱠᱟᱛᱮ ᱜᱟᱛᱮ ᱠᱚ ᱟᱵᱚ ᱫᱚ ᱟᱵᱚᱣᱟᱜ ᱠᱮᱯᱥᱚᱱ ᱡᱩᱫᱤ ᱡᱟᱦᱟᱸᱭ ᱵᱚᱱ ᱚᱱ ᱵᱚᱱ ᱪᱟᱣ ᱠᱷᱟᱱ ᱡᱟᱦᱟᱸᱭᱟᱜ ᱵᱷᱤᱰᱤᱭᱳ ᱨᱮ, ᱛᱚ ᱱᱚᱝᱠᱟ ᱠᱟᱛᱮ ᱟᱵᱚ ᱵᱚᱱ ᱚᱱᱟ ᱟᱨ ᱱᱚᱝᱠᱟ ᱠᱟᱛᱮ ᱠᱟᱥᱴᱚᱢᱟᱭᱤᱡᱽ ᱫᱟᱲᱮᱭᱟᱜᱼᱟ ᱵᱚᱱ ᱜᱟᱛᱮ ᱠᱚ᱾ ᱛᱚ ᱜᱟᱛᱮ ᱠᱚ, ᱛᱚ ᱧᱮᱞ ᱠᱮᱫ ᱛᱟᱵᱚᱱᱟᱯᱮ, ᱱᱚᱝᱠᱟ ᱠᱟᱛᱮ ᱟᱵᱚᱣᱟᱜ ᱵᱷᱤᱰᱤᱭᱳ ᱨᱮ ᱥᱟᱵᱴᱟᱭᱴᱮᱞᱥ ᱥᱮ ᱠᱮᱯᱥᱚᱱ ᱟᱵᱚ ᱵᱚᱱ ᱚᱱ ᱫᱟᱲᱮᱭᱟᱜᱼᱟ ᱟᱨ ᱵᱚᱱ ᱠᱟᱥᱴᱚᱢᱟᱭᱤᱡᱽ ᱫᱟᱲᱮᱭᱟᱜᱼᱟ᱾ ᱛᱚ ᱱᱚᱣᱟ ᱚᱯᱷ ᱞᱟᱹᱜᱤᱫ ᱛᱮ ᱜᱟᱛᱮ ᱠᱚ, ᱢᱟᱲᱟᱝ ᱫᱷᱟᱣ ᱞᱮᱠᱟᱜᱮ ᱵᱷᱤᱰᱤᱭᱳ ᱨᱮ ᱠᱞᱤᱠ ᱠᱟᱛᱮ ᱪᱮᱛᱟᱱ ᱡᱚᱡᱚᱢ ᱠᱚᱬ ᱛᱷᱨᱤ ᱰᱚᱴ ᱨᱮ ᱠᱞᱤᱠ ᱠᱟᱛᱮ ᱱᱚᱰᱮ ᱟᱵᱚ ᱡᱟᱥᱴ ᱱᱚᱜᱼᱚᱭ CC ᱯᱮ ᱧᱮᱞᱮᱜᱼᱟ, ᱱᱚᱣᱟ CC ᱨᱮ ᱠᱞᱤᱠ ᱠᱟᱛᱮ ᱜᱟᱛᱮ ᱠᱚ ᱟᱵᱚ ᱱᱚᱰᱮ ᱫᱚᱦᱲᱟ ᱛᱮᱵᱚᱱ ᱚᱯᱷ ᱫᱟᱲᱮᱭᱟᱜᱼᱟ, ᱡᱩᱫᱤ ᱟᱵᱚ ᱥᱟᱵᱴᱟᱭᱴᱮᱞᱥ ᱥᱳ ᱵᱟᱝ ᱥᱟᱱᱟ ᱵᱚᱱ ᱠᱷᱟᱱ ᱫᱚ ᱜᱟᱛᱮ ᱠᱚ᱾ ᱛᱚ ᱜᱟᱛᱮ ᱠᱚ, ᱱᱚᱝᱠᱟ ᱠᱟᱛᱮ ᱟᱵᱚ ᱥᱟᱵᱴᱟᱭᱴᱮᱞᱥ ᱵᱷᱤᱰᱤᱭᱳ ᱨᱮᱵᱚᱱ ᱚᱱ ᱫᱟᱲᱮᱭᱟᱜᱼᱟ ᱟᱨ ᱠᱟᱥᱴᱚᱢᱟᱭᱤᱡᱽ ᱫᱟᱲᱮᱭᱟᱜᱼᱟ ᱵᱚᱱ᱾ ᱛᱚ ᱜᱟᱛᱮ ᱠᱚ, ᱱᱚᱣᱟ ᱵᱷᱤᱰᱤᱭᱳ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱵᱷᱟᱹᱜᱤ ᱵᱩᱡᱷᱟᱹᱣ ᱠᱷᱟᱱ ᱫᱚ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱭᱢᱟ ᱜᱟᱛᱮ ᱠᱚᱴᱷᱮᱱ᱾ ᱟᱨ ᱡᱟᱦᱟᱸᱭ ᱱᱚᱣᱟ ᱪᱮᱱᱮᱞ ᱨᱮ ᱯᱩᱭᱞᱩ ᱫᱷᱟᱣ ᱯᱮ ᱵᱷᱤᱡᱤᱴ ᱟᱠᱟᱱ ᱛᱟᱵᱚᱱᱟ ᱜᱟᱛᱮ ᱠᱚ, ᱛᱚ ᱯᱞᱤᱡᱽ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱯᱳᱨᱴ ᱛᱟᱵᱚᱱ ᱯᱮ᱾ ᱛᱚ ᱜᱟᱛᱮ ᱠᱚ, ᱫᱚᱦᱲᱟ ᱵᱚᱱ ᱧᱮᱯᱮᱞᱟ ᱟᱨ ᱢᱤᱫᱴᱟᱝ ᱱᱚᱝᱠᱟᱱᱟᱜ ᱵᱷᱤᱰᱤᱭᱳ ᱨᱮ᱾ ᱛᱚ ᱢᱟ ᱮᱱᱠᱷᱟᱱ ᱫᱚ ᱡᱚᱦᱟᱨ᱾